ᱟᱨᱦᱚᱸ ᱪᱮᱞᱮᱧᱡᱽ ᱤᱧ ᱦᱟᱛᱟᱣ ᱞᱟᱹᱜᱤᱫ᱾ ᱦᱳᱭ, ᱟᱨ ᱢᱤᱫ ᱫᱷᱟᱣ ᱱᱟᱣᱟ ᱪᱮᱞᱮᱧᱡᱽ ᱨᱮ ᱥᱴᱟᱨᱴ ᱞᱟᱹᱜᱤᱫ᱾ ᱢᱮᱱᱠᱷᱟᱱ ᱱᱤᱭᱟᱹ ᱫᱷᱟᱣ ᱫᱚ ᱮᱯ ᱳᱭᱮᱵᱥᱟᱭᱤᱴ ᱵᱮᱱᱟᱣ ᱠᱟᱛᱮ 1 ᱞᱟᱠᱷ ᱴᱟᱠᱟ ᱫᱚ ᱵᱟᱝ᱾ ᱱᱤᱭᱟᱹ ᱫᱷᱟᱣ ᱫᱚ ᱱᱚᱝᱠᱟᱱ ᱪᱮᱞᱮᱧᱡᱽ ᱡᱟᱦᱟᱸ ᱟᱯᱮ ᱥᱟᱱᱟᱢ ᱠᱚᱯᱮ ᱫᱟᱲᱮᱭᱟᱜᱼᱟ᱾ ᱥᱟᱱᱟᱢ ᱠᱚᱜᱮ ᱚᱞ ᱤᱛᱩᱱ ᱨᱮᱱᱟᱜ ᱟᱨ ᱢᱤᱫᱴᱟᱝ ᱱᱟᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱡᱟᱦᱟᱸ ᱞᱮᱠᱟ ᱥᱟᱱᱟᱢ ᱠᱚᱜᱮ ᱯᱮ ᱵᱟᱲᱟᱭ ᱛᱟᱦᱮᱱᱟ, ᱟᱹᱞᱤᱧ ᱠᱤᱪᱷᱩ ᱫᱤᱱ ᱢᱟᱲᱟᱝ 21 ᱰᱮᱡᱽ ᱨᱮᱱᱟᱜ ᱢᱤᱫᱴᱟᱝ ᱦᱟᱨᱰ ᱪᱮᱞᱮᱧᱡᱽ ᱞᱤᱧ ᱦᱟᱛᱟᱣ ᱞᱮᱫ ᱛᱟᱦᱮᱱᱟ᱾ ᱚᱱᱟ ᱨᱮᱱᱟᱜ ᱠᱟᱹᱢᱤ ᱫᱚ ᱛᱟᱦᱮᱸ ᱠᱟᱱᱟ ᱡᱮ ᱮᱯ ᱳᱭᱮᱵᱥᱟᱭᱤᱴ ᱵᱮᱱᱟᱣ ᱠᱟᱛᱮ 21 ᱰᱮᱡᱽ ᱵᱷᱤᱛᱤᱨ ᱛᱮ 1 ᱞᱟᱠᱷ ᱥᱮ 1 ᱞᱟᱠᱷ ᱠᱟᱹᱣᱰᱤ ᱞᱤᱧ ᱤᱱᱠᱟᱢᱟ᱾ ᱚᱱᱟ 21 ᱰᱮᱡᱽ ᱵᱷᱤᱛᱤᱨ ᱛᱮ ᱟᱹᱞᱤᱧ ᱠᱚᱢᱯᱞᱤᱴ ᱠᱮᱫᱟᱞᱤᱧ, ᱚᱱᱟ ᱡᱟᱦᱟᱸ ᱟᱹᱞᱤᱧᱟᱜ ᱴᱟᱨᱜᱮᱴ ᱥᱮ ᱪᱮᱞᱮᱧᱡᱽ ᱛᱟᱦᱮᱸ ᱠᱟᱱᱟ, ᱚᱱᱟ ᱞᱤᱧ ᱠᱚᱢᱯᱞᱤᱴ ᱠᱮᱫᱟ᱾ ᱛᱚ ᱚᱱᱟ ᱛᱟᱭᱚᱢ ᱟᱹᱞᱤᱧ ᱟᱹᱰᱤ ᱦᱚᱲ ᱠᱚ ᱱᱚᱝᱠᱟ ᱠᱚ ᱨᱤᱠᱩᱭᱮᱥᱴ ᱟᱹᱞᱤᱧ ᱛᱟᱦᱮᱸᱫ ᱥᱮ ᱠᱚᱢᱮᱱᱴ ᱛᱟᱞᱟᱛᱮ ᱱᱚᱝᱠᱟ ᱠᱚ ᱵᱟᱲᱟᱭ ᱦᱚᱪᱚ ᱞᱮᱫ ᱞᱤᱧ ᱛᱟᱦᱮᱸᱫ ᱡᱮ, "ᱫᱟᱫᱟ, ᱮᱯ ᱳᱭᱮᱵᱥᱟᱭᱤᱴ ᱵᱮᱱᱟᱣ ᱫᱚ ᱡᱚᱛᱚ ᱦᱚᱲ ᱫᱚ ᱵᱟᱝ ᱠᱚ ᱵᱟᱲᱟᱭᱟ, ᱱᱚᱣᱟ ᱥᱠᱤᱞ ᱫᱚ ᱡᱚᱛᱚ ᱦᱚᱲ ᱴᱷᱮᱱ ᱵᱟᱝ ᱛᱟᱦᱮᱱᱟ, ᱟᱨ ᱱᱚᱣᱟ ᱥᱠᱤᱞ ᱫᱚ ᱠᱟᱹᱴᱤᱡ, ᱢᱟᱱᱮ, ᱠᱟᱹᱴᱤᱡ ᱦᱟᱨᱰ ᱜᱮᱭᱟ, ᱩᱱᱟᱹᱜ ᱫᱚ ᱵᱟᱝ ᱤᱡᱤ ᱜᱮᱭᱟ᱾" ᱛᱚ ᱚᱱᱟ ᱠᱷᱟᱹᱛᱤᱨ ᱟᱹᱞᱤᱧ ᱞᱤᱧ ᱩᱭᱦᱟᱹᱨ ᱵᱷᱟᱵᱽᱱᱟ ᱠᱮᱫᱟ ᱡᱮ ᱮᱢᱚᱱ ᱢᱤᱫᱴᱟᱝ ᱱᱤᱭᱟᱹ ᱴᱟᱭᱤᱢ ᱥᱮ ᱱᱤᱭᱟᱹ ᱛᱟᱭᱚᱢ ᱢᱤᱫᱴᱟᱝ ᱪᱮᱞᱮᱧᱡᱽ ᱞᱤᱧ ᱦᱟᱛᱟᱣᱟ, ᱚᱱᱟ ᱫᱚ ᱡᱟᱛᱮ ᱡᱷᱚᱛᱚ ᱦᱚᱲ ᱜᱮᱯᱮ ᱫᱟᱲᱮᱭᱟᱜ ᱢᱟ᱾ ᱟᱨ ᱚᱱᱟ ᱪᱮᱞᱮᱧᱡᱽ ᱫᱚ ᱦᱩᱭᱩᱜ ᱠᱟᱱᱟ ᱱᱟᱣᱟ ᱪᱮᱱᱮᱞ ᱠᱨᱤᱭᱮᱴ ᱠᱟᱛᱮ, ᱵᱷᱤᱰᱤᱭᱳ ᱵᱮᱱᱟᱣ ᱠᱟᱛᱮ ᱦᱤᱡᱩᱜ ᱠᱟᱱ ᱰᱤᱥᱮᱢᱵᱚᱨ ᱛᱮ ᱯᱟᱨ ᱢᱟᱱᱛᱷ 1000 ᱰᱚᱞᱟᱨ ᱤᱱᱠᱟᱢ ᱦᱩᱭᱩᱜᱼᱟ, ᱡᱟᱦᱟᱸ ᱫᱚ ᱤᱱᱰᱤᱭᱟᱱ ᱠᱟᱨᱮᱱᱥᱤ ᱛᱮᱫᱚ 82,000 ᱨᱩᱯᱤᱥ᱾ 82,000 ᱨᱩᱯᱤᱥ ᱫᱚ ᱟᱹᱰᱤ ᱠᱚᱢ ᱠᱟᱹᱣᱰᱤ ᱫᱚ ᱵᱟᱝ ᱠᱟᱱᱟ, ᱟᱹᱰᱤ ᱠᱷᱟᱱ ᱟᱹᱰᱤ ᱜᱮ ᱠᱟᱹᱣᱰᱤ ᱠᱟᱱᱟ᱾ ᱡᱟᱦᱟᱸᱭ ᱠᱚ ᱤᱱᱰᱤᱭᱟ ᱠᱚᱨᱮ ᱵᱚᱱ ᱛᱟᱦᱮᱱᱟ, ᱩᱱᱠᱩ ᱫᱚᱵᱚᱱ ᱵᱟᱲᱟᱭ ᱜᱮᱭᱟ᱾ ᱛᱚ ᱱᱚᱣᱟ ᱴᱟᱨᱜᱮᱴ ᱥᱮ ᱱᱚᱣᱟ ᱪᱮᱞᱮᱧᱡᱽ ᱮᱪᱤᱵᱷ ᱞᱟᱹᱜᱤᱫ ᱟᱹᱞᱤᱧ ᱩᱭᱤᱠᱞᱤ ᱢᱤᱱᱤᱢᱟᱢ ᱯᱮᱭᱟ ᱵᱷᱤᱰᱤᱭᱳ ᱫᱚ ᱵᱮᱱᱟᱣ ᱛᱮᱜᱮ ᱦᱩᱭ ᱟᱹᱞᱤᱧᱟ᱾ ᱟᱨ ᱱᱚᱣᱟ ᱡᱟᱦᱟᱸ ᱛᱤᱱᱟᱹᱜ ᱵᱷᱤᱰᱤᱭᱳ ᱠᱚ ᱵᱮᱱᱟᱜᱼᱟ, ᱚᱱᱟ ᱡᱟᱦᱟᱸ ᱪᱮᱱᱮᱞ ᱥᱮ ᱯᱮᱡᱽ ᱨᱮ ᱟᱹᱞᱤᱧ ᱞᱤᱧ ᱟᱯᱞᱳᱰᱟ, ᱚᱱᱟ ᱪᱮᱱᱮᱞ ᱥᱮ ᱯᱮᱡᱽ ᱨᱮᱱᱟᱜ ᱧᱩᱛᱩᱢ ᱫᱚ ᱛᱟᱦᱮᱱ ᱠᱟᱱᱟ ᱥᱮ ᱢᱮᱱᱟᱜᱼᱟ ᱟᱨᱱᱤᱝ ᱮᱠᱥᱯᱨᱮᱥ᱾ ᱟᱨ ᱱᱚᱰᱮ ᱫᱚ ᱞᱟᱦᱟ ᱨᱮᱜᱮᱧ ᱞᱟᱹᱭ ᱠᱟᱜ ᱠᱟᱱᱟ, ᱱᱚᱰᱮ ᱫᱚ ᱯᱩᱨᱟᱹᱯᱩᱨᱤ ᱵᱟᱝᱞᱟ ᱞᱮᱝᱜᱩᱭᱮᱡᱽ ᱛᱮ ᱥᱮ ᱵᱮᱝᱜᱚᱞᱤ ᱛᱮ ᱵᱷᱤᱰᱤᱭᱳ ᱞᱤᱧ ᱵᱮᱱᱟᱣᱟ᱾ ᱟᱨ ᱱᱚᱰᱮ ᱡᱟᱦᱟᱸ ᱛᱤᱱᱟᱹᱜ ᱵᱷᱤᱰᱤᱭᱳ ᱞᱤᱧ ᱵᱮᱱᱟᱣᱟ, ᱛᱚ ᱚᱱᱟ ᱫᱚ ᱯᱩᱨᱟᱹᱯᱩᱨᱤ ᱱᱚᱣᱟ ᱚᱞ ᱤᱛᱩᱱ ᱠᱷᱚᱱ ᱫᱚ ᱵᱷᱮᱜᱟᱨᱚᱜᱼᱟ᱾ ᱛᱚ ᱟᱯᱮ ᱦᱚᱸ ᱡᱟᱦᱟᱸᱭ ᱠᱚ ᱟᱹᱰᱤ ᱠᱤᱪᱷᱩ ᱵᱟᱲᱟᱭ ᱨᱮᱱᱟᱜ ᱤᱪᱪᱷᱟᱹ ᱢᱮᱱᱟᱜ ᱛᱟᱯᱮᱭᱟ, ᱟᱹᱞᱤᱧᱟᱜ ᱚᱱᱟ ᱵᱷᱤᱰᱤᱭᱳ ᱠᱚᱯᱮ ᱧᱮᱞ ᱫᱟᱲᱮᱭᱟᱜᱼᱟ᱾ ᱟᱨ ᱥᱟᱶᱛᱮ ᱱᱚᱣᱟ ᱦᱚᱸᱧ ᱞᱟᱹᱭ ᱫᱚᱦᱚ ᱠᱟᱜ ᱠᱟᱱᱟ, ᱱᱚᱣᱟ ᱡᱟᱦᱟᱸ ᱛᱤᱱᱟᱹᱜ ᱵᱷᱤᱰᱤᱭᱳ ᱞᱤᱧ ᱵᱮᱱᱟᱣᱟ, ᱱᱚᱣᱟ ᱨᱤᱞᱮᱵᱷᱮᱱᱴ ᱠᱤᱱᱛᱩ ᱟᱨᱴᱤᱠᱮᱞ ᱠᱚ ᱟᱹᱞᱤᱧᱟᱜ ᱠᱳᱨᱟ ᱥᱟᱶᱛᱮ ᱟᱹᱞᱤᱧ ᱠᱤᱪᱷᱩ ᱳᱭᱮᱵᱥᱟᱭᱤᱴ ᱦᱚᱸ ᱡᱩᱫᱤ ᱞᱤᱧ ᱞᱚᱧᱪᱟ, ᱚᱱᱟ ᱠᱚᱨᱮ ᱦᱚᱸ ᱱᱚᱣᱟ ᱤᱫᱤ ᱠᱟᱛᱮ ᱞᱤᱧ ᱚᱱᱟ ᱞᱤᱧ ᱯᱳᱥᱴ ᱫᱟᱲᱮᱭᱟᱜᱼᱟ ᱟᱨᱴᱤᱠᱮᱞ ᱠᱚ᱾ ᱱᱚᱣᱟ ᱪᱮᱞᱮᱧᱡᱽ ᱩᱱᱟᱹᱜ ᱫᱚ ᱵᱟᱝ ᱤᱡᱤ ᱜᱮᱭᱟ, ᱪᱮᱫᱟᱜ ᱥᱮ ᱵᱟᱝᱞᱟ, ᱦᱤᱱᱫᱤ ᱞᱮᱠᱟᱱ ᱫᱤᱠᱩ ᱞᱮᱝᱜᱩᱭᱮᱡᱽ ᱨᱮᱫᱚ ᱟᱢᱫᱟ ᱩᱛᱟᱹᱨ ᱠᱚᱢᱯᱤᱴᱤᱴᱚᱨ ᱢᱮᱱᱟᱜ ᱠᱚᱣᱟ᱾ ᱟᱨ ᱡᱮᱦᱮᱛᱩ ᱟᱹᱞᱤᱧ ᱫᱚ ᱠᱚᱢᱮᱰᱤ ᱵᱷᱤᱰᱤᱭᱳ ᱵᱟᱹᱞᱤᱧ ᱠᱚᱨᱟᱣᱟ, ᱛᱚ ᱱᱤᱭᱟᱹ ᱨᱮᱱᱟᱜ ᱵᱷᱤᱰᱤᱭᱳ ᱨᱮᱱᱟᱜ ᱵᱷᱤᱭᱩ, ᱥᱟᱵᱥᱠᱨᱟᱭᱵᱟᱨ ᱦᱩᱭ ᱟᱹᱰᱤ ᱴᱟᱯ ᱜᱮᱭᱟ᱾ ᱮᱱᱛᱮ ᱨᱮᱦᱚᱸ ᱟᱯᱮ ᱠᱚᱣᱟᱜ ᱟᱯᱮ ᱥᱟᱶᱨᱮ ᱛᱟᱦᱮᱸ ᱞᱮᱠᱷᱟᱱ ᱡᱤᱛᱠᱟᱹᱨ ᱨᱮᱱᱟᱜ ᱫᱟᱲᱮ ᱧᱟᱢᱚᱜᱼᱟ, ᱡᱤᱛᱠᱟᱹᱨᱚᱜ ᱜᱮᱭᱟᱞᱤᱧ᱾ ᱡᱟᱦᱟᱸᱭ ᱵᱚᱭᱦᱟ ᱢᱤᱥᱤ ᱠᱚ ᱟᱹᱞᱤᱧ ᱞᱮᱠᱟ ᱱᱤᱭᱟᱹ ᱪᱮᱞᱮᱧᱡᱽ ᱨᱮ ᱥᱮᱞᱮᱫ ᱥᱟᱱᱟᱭᱮᱫ ᱯᱮᱭᱟ, ᱟᱯᱮ ᱦᱚᱸ ᱱᱚᱝᱠᱟᱱᱟᱜ ᱵᱷᱤᱰᱤᱭᱳ ᱵᱮᱱᱟᱣ ᱠᱟᱛᱮ $1000 ᱞᱮᱠᱟᱜᱮ ᱤᱱᱠᱟᱢ ᱥᱟᱱᱟᱭᱮᱫ ᱯᱮᱭᱟ, ᱛᱚ ᱟᱞᱮ ᱢᱤᱫᱴᱟᱝ ᱴᱮᱞᱤᱜᱨᱟᱢ ᱜᱨᱩᱯ ᱞᱮ ᱵᱮᱱᱟᱣ ᱮᱫᱟ᱾ ᱚᱱᱟ ᱜᱨᱩᱯ ᱨᱮ ᱡᱚᱭᱮᱱ ᱯᱮ, ᱢᱤᱫ ᱥᱟᱶ ᱛᱮᱵᱚᱱ ᱥᱮᱬᱟᱭᱟ, ᱢᱤᱫ ᱥᱟᱶᱛᱮ ᱮᱪᱤᱵᱷ ᱟᱵᱚᱱ ᱱᱤᱭᱟᱹ ᱪᱮᱞᱮᱧᱡᱽ᱾ ᱛᱟᱞᱟᱨᱮ ᱟᱨ ᱢᱤᱫᱴᱟᱝ ᱠᱟᱛᱷᱟᱧ ᱞᱟᱹᱭᱟ ᱜᱮ, ᱟᱹᱞᱤᱧ ᱡᱟᱦᱟᱸ ᱴᱚᱯᱤᱠ ᱥᱮ ᱡᱟᱦᱟᱸ ᱵᱤᱥᱚᱭ ᱵᱚᱥᱛᱩ ᱤᱫᱤ ᱠᱟᱛᱮ ᱵᱷᱤᱰᱤᱭᱳ ᱠᱚᱞᱤᱧ ᱵᱮᱱᱟᱣᱟ, ᱚᱱᱟ ᱫᱚ ᱦᱩᱵᱟᱦᱩ ᱠᱚᱯᱤ ᱠᱟᱛᱮ ᱚᱱᱠᱟᱱ ᱵᱷᱤᱰᱤᱭᱳ ᱫᱚ ᱟᱞᱚᱯᱮ ᱵᱮᱱᱟᱣᱟ᱾ ᱟᱯᱮ ᱚᱱᱠᱟᱱ ᱵᱷᱤᱰᱤᱭᱳ ᱜᱮᱯᱮ ᱵᱮᱱᱟᱣᱟ ᱡᱟᱦᱟᱸ ᱴᱚᱯᱤᱠ ᱤᱫᱤ ᱠᱟᱛᱮ ᱟᱯᱮᱭᱟᱜ ᱱᱚᱞᱮᱡᱽ ᱢᱮᱱᱟᱜ ᱛᱟᱯᱮᱭᱟ, ᱡᱟᱦᱟᱸ ᱫᱚ ᱠᱤᱪᱷᱩ ᱡᱤᱱᱤᱥ ᱯᱮ ᱵᱟᱲᱟᱭᱟ, ᱚᱱᱟ ᱚᱱᱠᱟᱱ ᱴᱚᱯᱤᱠ ᱤᱫᱤ ᱠᱟᱛᱮ ᱜᱮ ᱵᱷᱤᱰᱤᱭᱳ ᱵᱮᱱᱟᱣ ᱯᱮ᱾ ᱢᱤᱫ ᱨᱚᱠᱚᱢ ᱥᱮ ᱢᱤᱫ ᱞᱮᱠᱟᱱᱟᱜ ᱜᱮ ᱡᱩᱫᱤ ᱡᱚᱛᱚ ᱦᱚᱲ ᱵᱷᱤᱰᱤᱭᱳ ᱵᱚᱱ ᱵᱮᱱᱟᱣᱟ, ᱩᱱ ᱫᱚ ᱟᱵᱚ ᱢᱚᱫᱽᱫᱷᱮ ᱨᱮᱜᱮ ᱠᱚᱢᱯᱤᱴᱤᱥᱮᱱ ᱦᱩᱭᱩᱜᱼᱟ, ᱚᱠᱚᱭᱟᱜ ᱦᱚᱸ ᱵᱷᱤᱭᱩ ᱡᱟᱹᱥᱛᱤ ᱵᱟᱝ ᱦᱩᱭᱩᱜᱼᱟ, ᱟᱵᱚ ᱢᱚᱫᱽᱫᱷᱮ ᱨᱮᱵᱚᱱ ᱨᱚᱯᱚᱜ ᱟᱵᱚᱱ, ᱩᱱ ᱫᱚ ᱚᱠᱚᱭ ᱦᱚᱸ ᱥᱟᱠᱥᱮᱥ ᱵᱟᱝᱵᱚᱱ ᱧᱟᱢᱟ᱾ ᱥᱟᱱᱟᱢ ᱠᱚᱜᱮ ᱡᱮ $1000 ᱥᱮ $1000 ᱤᱱᱠᱟᱢ ᱦᱩᱭᱩᱜ ᱛᱟᱵᱚᱱᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ 100, $200 ᱤᱱᱠᱟᱢ ᱦᱚᱸ ᱟᱹᱰᱤ ᱢᱟᱨᱟᱝ ᱥᱟᱠᱥᱮᱥ ᱠᱟᱱᱟ᱾ ᱟᱨ ᱚᱱᱟ ᱠᱷᱚᱱ ᱦᱚᱸ ᱢᱟᱨᱟᱝ ᱥᱟᱠᱥᱮᱥ ᱫᱚ ᱦᱩᱭᱩᱜ ᱠᱟᱱᱟ ᱚᱠᱚᱭ ᱛᱤᱱᱟᱹᱜ ᱚᱱᱟ ᱪᱮᱱᱮᱞ ᱵᱚᱱ ᱜᱨᱳ ᱫᱟᱲᱮᱭᱟᱜ ᱠᱟᱱᱟ᱾ ᱢᱩᱪᱟᱹᱫ ᱵᱮᱲᱟ ᱨᱮ ᱟᱨ ᱢᱤᱫ ᱫᱷᱟᱣ ᱤᱧ ᱩᱭᱦᱟᱹᱨ ᱟᱯᱮ ᱠᱟᱱᱟ, ᱢᱟ ᱮᱱᱠᱷᱟᱱ ᱠᱚᱢᱮᱱᱴ ᱵᱚᱠᱥ ᱨᱮ ᱮᱢ ᱟᱠᱟᱱ ᱴᱮᱞᱤᱜᱨᱟᱢ ᱞᱤᱝᱠ ᱠᱞᱤᱠ ᱠᱟᱛᱮ ᱜᱨᱩᱯ ᱨᱮ ᱡᱚᱭᱮᱱ ᱛᱟᱵᱚᱱ ᱯᱮ᱾ ᱟᱨ ᱢᱤᱫ ᱥᱟᱶᱛᱮ ᱠᱟᱹᱢᱤ ᱠᱟᱛᱮ ᱱᱚᱣᱟ ᱪᱮᱞᱮᱧᱡᱽ ᱵᱚᱱ ᱯᱩᱨᱟᱹᱣ ᱢᱟ᱾ ᱡᱚᱦᱟᱨ᱾